ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱫᱚ ᱪᱮᱫ ᱨᱮ ᱪᱤᱠᱟᱹᱭᱮᱱᱟ ᱜᱟᱭᱟᱱ ᱞᱟᱹᱭ ᱛᱮᱵᱚᱱ ᱜᱟᱞᱚᱪᱟ᱾ ᱛᱟᱦᱚᱞᱮ ᱪᱚᱞᱚ ᱞᱟᱦᱟ ᱥᱮᱱ ᱜᱮᱵᱚᱱ ᱢᱟᱲᱟᱝᱚᱜᱼᱟ᱾ ᱱᱚᱣᱟ ᱫᱚ ᱠᱷᱮᱨᱣᱟᱞ ᱥᱚᱨᱮᱱᱟᱜ ᱥᱟᱦᱤᱛᱛᱚ ᱮᱠᱟᱫᱮᱢᱤ ᱥᱤᱨᱯᱟᱹ ᱧᱟᱢ ᱟᱠᱟᱫ ᱯᱚᱛᱚᱵ ᱠᱟᱱᱟ᱾ ᱯᱚᱛᱚᱵ ᱛᱟᱞᱟᱨᱮ ᱡᱟᱦᱟᱸ ᱠᱟᱹᱦᱱᱤ ᱢᱮᱱ ᱟᱠᱟᱱᱟ, ᱚᱱᱟ ᱠᱟᱛᱷᱟ ᱜᱮ ᱞᱟᱛᱟᱨ ᱨᱮ ᱚᱞ ᱮᱱᱟ᱾ ᱥᱩᱥᱟᱹᱨᱤᱭᱟᱹ ᱱᱟᱝ ᱨᱮᱭᱟᱝ ᱠᱟᱹᱦᱱᱤ ᱱᱚᱣᱟ ᱠᱷᱮᱞᱚᱸᱰ ᱨᱮᱫᱚ ᱩᱫᱩᱜ ᱟᱠᱟᱱᱟ᱾ ᱪᱤᱨᱜᱟᱹᱞ ᱟᱱ ᱟᱹᱠᱤᱞ ᱢᱟᱱ ᱠᱚᱲᱟ ᱠᱚ ᱥᱟᱱᱛᱟᱲᱟᱜ ᱦᱚᱠ, ᱥᱟᱱᱛᱟᱲᱟᱜ ᱟᱹᱭᱫᱟᱹᱨ, ᱥᱟᱱᱛᱟᱲ ᱠᱚ ᱧᱟᱢ ᱢᱟ ᱢᱮᱱᱛᱮ ᱠᱚ ᱠᱷᱚᱡᱽ ᱠᱟᱱ ᱵᱮᱲᱟ ᱨᱮ ᱛᱤᱱᱟᱹᱜ ᱜᱟᱱ ᱦᱚᱲ ᱟᱠᱚᱣᱟᱜ ᱞᱟᱞᱚᱪ ᱠᱷᱟᱹᱛᱤᱨ ᱚᱱᱟ ᱨᱮᱠᱚ ᱡᱟᱸᱜᱮᱜ ᱠᱟᱱᱟ᱾ ᱚᱱᱟ ᱞᱟᱹᱜᱤᱫ ᱛᱮ ᱥᱩᱥᱟᱹᱨᱤᱭᱟᱹ ᱠᱚᱲᱟ ᱠᱚ ᱛᱤᱸᱜᱩ ᱟᱠᱟᱱ ᱠᱷᱟᱱ ᱠᱚ ᱪᱩᱵᱟᱹᱜ ᱟᱠᱟᱱᱟ ᱠᱚ ᱯᱷᱟᱭᱫᱟ ᱢᱟᱹᱨᱩᱭᱮᱫ ᱦᱚᱲᱟᱜ ᱢᱮᱫ ᱨᱮ᱾ ᱮᱛᱚᱦᱚᱵ ᱨᱮᱜᱮ ᱥᱟᱹᱜᱩᱱ ᱥᱚᱨᱮᱱ ᱜᱚᱡ ᱠᱟᱛᱮ ᱨᱟᱪᱟ ᱨᱮᱠᱚ ᱜᱷᱚᱞᱴᱟᱣ ᱦᱚᱴᱚ ᱟᱠᱟᱫᱮᱭᱟ᱾ ᱧᱤᱫᱟᱹ ᱡᱟᱞᱟ ᱚᱠᱚᱭ ᱦᱚᱸ ᱵᱟᱠᱚ ᱵᱟᱲᱟᱭ ᱫᱟᱲᱮ ᱟᱠᱟᱫᱟ, ᱢᱮᱱᱠᱷᱟᱱ ᱥᱮᱛᱟᱜ ᱥᱟᱶ ᱚᱱᱟ ᱠᱟᱛᱷᱟ ᱰᱟᱢ ᱰᱟᱹᱦᱤ ᱟᱠᱟᱱᱟ ᱟᱨ ᱡᱚᱛᱚ ᱦᱚᱲᱟᱜ ᱢᱚᱪᱟ ᱨᱮ ᱤᱱᱟᱹ ᱢᱤᱫᱴᱟᱝ ᱠᱩᱠᱞᱤ, ᱪᱮᱫ ᱨᱮ ᱪᱤᱠᱟᱹᱭᱮᱱᱟ? ᱜᱚᱡ ᱨᱮᱱᱟᱜ ᱚᱠᱟ ᱠᱷᱤ ᱵᱟᱠᱚ ᱧᱟᱢ ᱫᱟᱲᱮ ᱟᱠᱟᱫᱟ ᱚᱠᱚᱭ ᱦᱚᱸ, ᱟᱨ ᱵᱟᱹᱲᱤᱡ ᱩᱭᱦᱟᱹᱨᱤᱡ ᱠᱚ ᱨᱟᱹᱥᱠᱟᱹ ᱡᱚᱝ ᱟᱠᱟᱱᱟ ᱠᱚ ᱫᱚᱢᱮ᱾ ᱥᱩᱥᱟᱹᱨᱤᱭᱟᱹ ᱢᱩᱫᱽᱨᱮ ᱵᱩᱞᱟᱹᱱᱯᱩᱨ ᱨᱤᱱ ᱥᱩᱠᱫᱟ ᱦᱚᱯᱚᱱ ᱥᱤᱵᱩ ᱢᱤᱫ ᱟᱭᱟᱨ ᱫᱷᱟᱯ ᱠᱚᱲᱟ, ᱥᱚᱱᱚᱛ, ᱡᱤᱛᱮᱱ, ᱵᱟᱹᱡᱩᱱ, ᱛᱟᱯᱚᱥ, ᱥᱚᱢᱟᱭ, ᱦᱤᱨᱟᱹᱠ ᱢᱮᱥᱟ ᱠᱟᱛᱮ ᱚᱱᱟ ᱥᱩᱥᱟᱹᱨ ᱠᱟᱹᱢᱤ ᱦᱚᱨᱟ ᱢᱟᱲᱟᱝ ᱥᱮᱫ ᱞᱟᱦᱟᱭ ᱨᱮᱭᱟᱝ ᱠᱚ ᱩᱭᱦᱟᱹᱨ ᱟᱠᱟᱫᱟ᱾ ᱤᱠᱷᱟᱹᱱ ᱢᱳᱦᱚᱱᱯᱩᱨ ᱨᱤᱱ ᱚᱧᱪᱚᱞ ᱯᱨᱚᱫᱷᱟᱱ ᱨᱟᱵᱚᱱ ᱫᱚ ᱜᱟᱡᱩ, ᱜᱟᱪᱷᱮ, ᱡᱚᱜᱮᱱ ᱞᱮᱠᱟᱭ ᱵᱟᱹᱭᱢᱟᱹᱱ ᱦᱚᱲ ᱥᱟᱶ ᱢᱮᱥᱟ ᱠᱟᱛᱮ ᱥᱩᱥᱟᱹᱨ ᱠᱟᱹᱢᱤ ᱦᱚᱨᱟ ᱩᱱᱟᱹᱜ ᱵᱟᱭ ᱞᱟᱦᱟ ᱦᱚᱪᱚ ᱟᱠᱟᱫᱟ᱾ ᱦᱚᱨ ᱰᱟᱦᱟᱨ ᱪᱤ ᱠᱩᱸᱭ ᱠᱚ ᱧᱩᱛᱩᱢ ᱛᱮ ᱥᱚᱨᱠᱟᱨ ᱯᱟᱦᱴᱟ ᱠᱷᱚᱱ ᱦᱤᱡᱩᱜ ᱴᱟᱠᱟ ᱩᱱᱤ ᱫᱚ ᱦᱟᱱᱛᱮ ᱱᱟᱛᱮ ᱠᱟᱛᱮᱭ ᱩᱵᱽᱞᱟᱹ ᱰᱩᱵᱽᱞᱟᱹᱭᱟ᱾ ᱚᱱᱟ ᱵᱷᱤᱛᱤᱨ ᱨᱮ ᱥᱤᱵᱩᱣᱟᱜ ᱪᱟᱹᱠᱨᱤ ᱦᱩᱭᱮᱱ ᱛᱮ ᱩᱱᱤ ᱫᱚ ᱵᱟᱡᱟᱨ ᱛᱮᱭ ᱥᱮᱱ ᱟᱠᱟᱱᱟ᱾ ᱟᱡ ᱫᱟᱫᱟ ᱨᱟᱡᱩ ᱫᱚ ᱚᱲᱟᱜ ᱨᱮ ᱫᱤᱱᱟᱹᱢ ᱧᱩ ᱵᱩᱞ ᱠᱟᱛᱮ ᱟᱭᱳ ᱵᱟᱵᱟ ᱟᱨ ᱮᱨᱟ ᱠᱚᱛᱟᱭᱮ ᱠᱟᱹᱱᱟᱹ ᱠᱟᱹᱥᱛᱤ ᱠᱚᱣᱟ᱾ ᱵᱚᱠᱚᱛ ᱮᱨᱟ ᱦᱚᱸ ᱵᱟᱠᱟᱨ ᱥᱟᱹᱴᱤᱭᱟᱹ ᱨᱚᱲᱟᱭ ᱵᱟᱭ ᱯᱟᱹᱪᱷᱞᱟᱹᱜᱼᱟ᱾ ᱵᱚᱠᱚᱛ ᱛᱮᱫᱟᱜ ᱵᱷᱮᱡᱟ ᱴᱟᱠᱟ ᱟᱡᱟᱜ ᱦᱟᱺᱰᱤ ᱯᱟᱹᱣᱨᱟᱹ ᱨᱮᱜᱮᱭ ᱪᱟᱵᱟᱭᱟ᱾ ᱮᱱᱠᱷᱟᱱ ᱥᱤᱵᱩ ᱫᱚ ᱮᱨᱟ ᱛᱮᱫ ᱦᱚᱸ ᱪᱟᱹᱠᱨᱤ ᱫᱤᱥᱚᱢ ᱛᱮᱭ ᱤᱫᱤ ᱟᱠᱟᱫᱮᱭᱟ᱾ ᱮᱨᱟ ᱛᱟᱭ ᱨᱟᱺᱰᱤ ᱛᱟᱦᱮᱱ ᱛᱩᱞᱩᱡ ᱪᱷᱩᱴᱠᱤ ᱟᱠᱟᱫᱮᱭᱟ᱾ ᱢᱤᱨᱩ ᱟᱨ ᱟᱭᱳ ᱵᱟᱵᱟ ᱦᱚᱸᱭ ᱞᱟᱜᱟ ᱟᱠᱟᱫ ᱠᱚᱣᱟ᱾ ᱵᱟᱹᱡᱩᱱ, ᱥᱚᱱᱚᱛ, ᱡᱤᱛᱮᱱ ᱛᱮᱠᱚ ᱥᱟᱶᱛᱟ ᱨᱮ ᱥᱩᱥᱟᱹᱨ ᱟᱹᱜᱩ ᱞᱟᱹᱜᱤᱫ ᱚᱞᱪᱤᱠᱤ ᱯᱟᱥᱱᱟᱣ ᱨᱮ ᱪᱷᱩᱴᱟᱹᱣ ᱠᱚ ᱛᱟᱦᱮᱱᱟ᱾ ᱥᱟᱶᱛᱮ ᱛᱟᱠ ᱛᱟᱺᱜᱤ ᱨᱮᱠᱚ ᱛᱟᱦᱮᱱᱟ ᱛᱤᱥᱚᱜ ᱥᱟᱹᱜᱩᱱ ᱥᱚᱨᱮᱱ ᱨᱤᱱ ᱢᱚᱰᱚᱨᱚᱨ ᱠᱚ ᱥᱟᱵ ᱦᱚᱪᱚ ᱠᱟᱛᱮ ᱫᱚᱱᱰᱚ ᱮᱢᱟ ᱠᱚ ᱨᱮᱭᱟᱜ᱾ ᱡᱤᱵᱚᱱᱯᱩᱨ ᱛᱷᱟᱱᱟ ᱨᱮ ᱥᱟᱱᱛᱤᱢᱚᱭ ᱧᱩᱛᱩᱢᱟᱱ ᱯᱩᱞᱤᱥ ᱚᱯᱷᱤᱥᱟᱨ ᱮ ᱦᱮᱡ ᱟᱠᱟᱱᱟ᱾ ᱩᱱᱤ ᱫᱚ ᱵᱮᱥ ᱦᱚᱲ ᱠᱟᱱᱛᱮ ᱢᱮᱢᱚᱨᱮᱱᱰᱚᱢ ᱠᱚ ᱮᱢ ᱟᱠᱟᱫᱮᱭᱟ᱾ ᱜᱚᱴᱟ ᱯᱟᱲᱟ ᱠᱷᱚᱱ ᱛᱚᱞᱟᱥ ᱛᱩᱱᱠᱷᱤ ᱠᱟᱛᱮ ᱨᱟᱵᱚᱱ ᱠᱚ ᱥᱟᱵ ᱟᱠᱟᱫᱮᱭᱟ, ᱜᱚᱜᱚᱡᱤᱡ ᱢᱩᱫᱽᱨᱮ ᱠᱷᱚᱱ ᱢᱤᱫᱴᱟᱝ ᱢᱮᱱᱛᱮ᱾ ᱫᱟᱞ ᱛᱚᱞ ᱠᱮᱫᱮ ᱠᱷᱟᱱ ᱠᱚ ᱨᱟᱡᱩ ᱟᱨ ᱜᱟᱡᱤᱭᱟᱜ ᱧᱩᱛᱩᱢ ᱩᱱᱤᱭ ᱞᱟᱹᱭ ᱟᱠᱟᱫᱟ᱾ ᱵᱟᱱᱟ ᱦᱚᱲ ᱠᱚ ᱛᱚᱞ ᱟᱠᱟᱫ ᱠᱤᱱᱟ, ᱢᱚᱴᱟᱢᱩᱴᱤ ᱛᱮ ᱚᱱᱟ ᱜᱮ ᱠᱷᱮᱞᱳᱸᱰ ᱫᱚ᱾ ᱛᱚᱵᱮ ᱨᱟᱡᱩᱣᱟᱜ ᱟᱭᱳ ᱵᱟᱵᱟ ᱠᱤᱱ ᱵᱟᱝ ᱢᱟᱹᱱ ᱟᱹᱠᱤᱱ ᱵᱩᱲᱠᱤ ᱮᱨᱟ ᱠᱟᱱᱟ ᱠᱟᱹᱥᱛᱤᱭᱮ ᱟᱨ ᱢᱤᱨᱩ ᱟᱹᱜᱩᱭᱮ ᱠᱟᱛᱷᱟ ᱵᱟᱹᱭᱢᱟᱹᱱ ᱦᱚᱲᱟᱜ ᱵᱟᱹᱲᱤᱡ ᱯᱚᱱ ᱨᱮᱭᱟᱜ ᱡᱷᱚᱞᱚᱠ ᱮ ᱩᱫᱩᱜᱟ᱾ ᱟᱭᱳ ᱵᱟᱵᱟᱭ ᱛᱷᱤᱭᱟᱹ ᱠᱤᱱᱟ᱾ ᱟᱹᱛᱷᱟᱹᱣᱲᱤ ᱦᱟᱺᱰᱤ ᱯᱟᱹᱣᱨᱟᱹ ᱧᱩᱭᱟᱜ ᱪᱷᱩᱴᱠᱤ ᱮᱨᱟ ᱢᱮᱱ ᱞᱟᱹᱜᱤᱫ ᱢᱟ ᱵᱤᱮ ᱯᱟᱥ ᱠᱩᱲᱤ, ᱢᱮᱱᱠᱷᱟᱱ ᱢᱩᱨᱩᱠ ᱠᱩᱲᱤ ᱤᱱᱟᱹᱜ ᱦᱚᱸ ᱢᱩᱨᱟᱹᱫ ᱵᱟᱝ᱾ ᱟᱹᱛᱷᱟᱹᱣᱲᱤᱭᱟᱜ ᱧᱩ ᱛᱮ ᱦᱮᱨᱮᱞ ᱛᱮᱫᱟᱜ ᱦᱚᱲᱢᱚ ᱠᱷᱟᱨᱟᱯ ᱟᱠᱟᱱ ᱠᱷᱟᱱ ᱟᱺᱜᱤᱨ ᱟᱠᱟᱱᱟᱭ ᱜᱟᱡᱩ ᱥᱟᱶ᱾ ᱱᱚᱛᱮ ᱜᱟᱡᱩ ᱫᱚ ᱤᱫᱤ ᱱᱟᱹᱯᱤᱛ ᱫᱚ ᱵᱟᱝ, ᱯᱷᱟᱭᱫᱟ ᱢᱟᱨᱟᱣ ᱞᱟᱹᱜᱤᱫ ᱜᱮ ᱟᱡ ᱥᱟᱶ ᱫᱚᱭ ᱦᱮᱞᱢᱮᱞ ᱞᱮᱱᱟ᱾ ᱟᱡᱟᱨ ᱨᱮ ᱯᱟᱲᱟᱣ ᱞᱮᱱ ᱨᱟᱡᱩ ᱵᱟᱹᱜᱤ ᱦᱚᱴᱚ ᱠᱟᱛᱮ ᱧᱤᱨ ᱟᱠᱟᱱᱟ ᱠᱤᱱ ᱟᱨ ᱜᱟᱡᱩᱣᱟᱜ ᱛᱮᱛᱟᱝ ᱪᱟᱵᱟᱭᱮᱱ ᱠᱷᱟᱱ ᱢᱮᱱ ᱟᱠᱟᱫ ᱟᱭ, "ᱟᱢ ᱜᱮ ᱞᱟᱹᱭ ᱢᱮᱥᱮ, ᱯᱩᱭᱞᱩ ᱰᱚᱵᱷᱟᱜ ᱜᱷᱟᱞᱴᱟᱣ ᱠᱟᱛᱮ ᱤᱧ ᱫᱚ ᱯᱟᱞᱮᱱ ᱦᱟᱹᱠᱩ ᱫᱚ ᱵᱟᱹᱧ ᱥᱟᱵ ᱟᱠᱟᱫ ᱠᱚᱣᱟ᱾" ᱰᱟᱵᱷᱟ ᱨᱮᱭᱟᱜ ᱵᱚᱰᱮ ᱫᱟᱜ ᱨᱮ ᱢᱤᱫ ᱵᱟᱨ ᱯᱩᱴᱷᱤ ᱠᱚ ᱰᱚᱭᱚᱜ ᱠᱟᱱ ᱧᱮᱞᱛᱮ ᱯᱩᱥᱤ ᱠᱚ ᱞᱮᱠᱟᱧ ᱡᱚᱢ ᱱᱟᱹᱭᱟᱹᱣ ᱟᱠᱟᱱᱟ᱾ ᱤᱱᱟᱹ ᱛᱮᱫᱚ ᱡᱩᱫᱤ ᱰᱚᱵᱷᱟᱜ ᱨᱮᱱᱟᱜ ᱟᱺᱜᱤᱵᱷᱟᱨᱤᱧ ᱪᱮᱛᱟᱱ ᱨᱮ ᱞᱟᱫᱮ ᱨᱮᱱᱟᱜ ᱮᱢ ᱚᱨᱟᱵᱟᱨᱟᱭᱟ, ᱛᱚᱵᱮ ᱠᱷᱟᱱ ᱫᱚ ᱯᱩᱥᱤ ᱠᱚ ᱠᱤ ᱟᱨᱦᱚᱸ ᱰᱚᱵᱷᱟᱜ ᱫᱷᱟᱨᱮ ᱨᱮ ᱟᱵᱚᱜᱼᱟ? ᱚᱱᱟ ᱠᱟᱛᱮ ᱰᱟᱢᱟᱰᱩᱞ ᱟᱠᱟᱱᱟᱭ ᱢᱤᱨᱩ ᱫᱚ᱾ ᱥᱩᱥᱟᱹᱨᱤᱭᱟᱹ ᱠᱚ ᱵᱟᱹᱲᱤᱡ ᱢᱚᱱ ᱦᱚᱲᱢᱚ ᱥᱟᱵ ᱚᱪᱚ ᱨᱮ ᱡᱤᱛᱠᱟᱹᱨ ᱟᱠᱟᱱᱟ ᱠᱚ᱾ ᱠᱷᱮᱨᱣᱟᱞ ᱥᱚᱨᱮᱱᱟᱜ ᱥᱟᱶᱦᱮᱫ ᱥᱟᱸᱫᱮᱥ ᱵᱟᱰᱟᱭ ᱚᱪᱚ ᱵᱚ ᱞᱟᱹᱜᱤᱫ ᱟᱨ ᱢᱤᱫᱴᱟᱝ ᱜᱟᱭᱟᱱ ᱠᱟᱹᱡ ᱧᱚᱜ ᱛᱮ ᱪᱟᱨᱪᱟᱣ ᱛᱟᱨᱟᱭ ᱟᱹᱰᱤ ᱜᱮ ᱞᱟᱹᱠᱛᱤ ᱢᱚᱱᱮᱜ ᱠᱟᱱᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱤᱧ ᱥᱮᱴᱮᱨᱚᱜᱼᱟ᱾ ᱛᱮᱦᱮᱧ ᱫᱚ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾